ᱟᱸᱫᱷᱮᱨᱤ ᱧᱚᱜ ᱛᱟᱦᱮᱸ ᱠᱟᱱᱟ ᱵᱟᱝ, ᱨᱟᱹᱥᱠᱟᱹ ᱜᱮ ᱫᱚᱱ ᱵᱟᱲᱟᱭ ᱢᱮ, ᱚᱱᱠᱟ ᱰᱟᱹᱵᱽᱨᱟᱹᱜ ᱞᱮ ᱦᱤᱡᱩᱜ ᱠᱟᱱ ᱛᱟᱦᱮᱱᱟ ᱱᱚᱰᱮ᱾ ᱥᱟᱱᱟᱢ ᱠᱚ ᱡᱚᱦᱟᱨ᱾ ᱪᱮᱫ ᱞᱮᱠᱟ ᱢᱮᱱᱟᱜ ᱯᱮᱭᱟ? ᱢᱟᱱᱮ ᱫᱤᱱᱟᱹᱢᱤᱧ ᱨᱚᱲ ᱮᱫᱟ, ᱟᱥᱚᱜ ᱠᱟᱹᱱᱟᱹᱧ ᱱᱟᱯᱟᱭ ᱜᱮ ᱢᱮᱱᱟᱜ ᱯᱮᱭᱟ᱾ ᱟᱨ ᱤᱧ ᱫᱚ ᱵᱟᱥᱩ ᱵᱟᱥᱠᱮ, ᱟᱨ ᱤᱧ ᱫᱚᱧ ᱪᱟᱞᱟᱜ ᱠᱟᱱᱟ ᱱᱤᱛᱚᱜ ᱫᱚ ᱞᱚᱠᱷᱤᱯᱩᱨ᱾ ᱛᱚ ᱞᱚᱠᱷᱤᱯᱩᱨ ᱪᱮᱫᱟᱜ ᱤᱧ ᱪᱟᱞᱟᱜ ᱠᱟᱱᱟ ᱞᱟᱹᱭ ᱯᱮ ᱠᱟᱹᱱᱟᱹᱧ, ᱡᱮ ᱞᱚᱠᱷᱤᱯᱩᱨ ᱨᱮ ᱡᱟᱦᱟᱸ ᱟᱞᱮ BPL card ᱢᱮᱱᱟᱜᱼᱟ, ᱚᱱᱟ ᱠᱟᱜᱚᱡᱽ ᱨᱮ ᱪᱮᱫ ᱠᱚ ᱢᱮᱛᱟᱜ, ᱯᱷᱤᱝᱜᱟᱨ ᱯᱨᱤᱱᱴ ᱡᱚᱛᱚ ᱦᱚᱲᱟᱜ ᱞᱟᱜᱟᱜ ᱠᱟᱱᱟ᱾ ᱟᱫᱚ ᱚᱱᱟ ᱯᱷᱤᱝᱜᱟᱨ ᱯᱨᱤᱱᱴ ᱠᱷᱟᱹᱛᱤᱨ ᱛᱮ ᱱᱤᱛᱚᱜ ᱫᱚᱧ ᱪᱟᱞᱟᱜ ᱠᱟᱱᱟ ᱞᱚᱠᱷᱤᱯᱩᱨ ᱥᱮᱫ᱾ ᱤᱧ ᱵᱟᱵᱟ ᱫᱚ ᱢᱟᱲᱟᱝ ᱨᱮᱭ ᱪᱟᱞᱟᱣ ᱮᱱᱟ, ᱤᱧ ᱵᱟᱵᱟ ᱥᱟᱭᱠᱮᱞ ᱨᱮ ᱰᱷᱮᱨ ᱵᱟᱭ ᱫᱮᱡᱚᱜ ᱠᱷᱟᱹᱛᱤᱨ ᱛᱮ ᱤᱧ ᱥᱟᱭᱠᱮᱞ ᱛᱮᱧ ᱪᱟᱞᱟᱜ ᱠᱟᱱᱟ᱾ ᱟᱨ ᱤᱧ ᱫᱚ ᱢᱤᱱᱟᱹᱧᱟ ᱱᱚᱜᱼᱚᱭ ᱤᱥᱠᱩᱞ ᱚᱲᱟᱜ, ᱱᱤᱭᱟᱹ ᱫᱚ ᱦᱩᱭᱱᱟ ᱟᱴᱷᱤᱭᱟᱹᱵᱟᱲᱤ ᱦᱟᱭᱟᱨ, ᱪᱮᱫ ᱠᱚ ᱢᱮᱛᱟᱜᱼᱟ, ᱠᱚᱞᱮᱡᱽ, ᱟᱴᱷᱤᱭᱟᱹᱵᱟᱲᱤ ᱡᱩᱱᱤᱭᱟᱨ ᱠᱚᱞᱮᱡᱽ ᱠᱚ ᱢᱮᱛᱟᱜᱼᱟ᱾ ᱛᱚ ᱚᱸᱰᱮ ᱜᱮ ᱢᱤᱱᱟᱹᱧᱟ᱾ ᱟᱨ ᱱᱤᱭᱟᱹᱴᱟᱜ ᱦᱚᱨ ᱛᱮᱜᱮᱧ ᱪᱟᱞᱟᱜ ᱠᱟᱱᱟ, ᱦᱟᱱᱟᱴᱟᱜ ᱦᱚᱨ ᱫᱚ ᱟᱹᱰᱤ ᱡᱤᱞᱤᱧ ᱛᱮ ᱪᱟᱞᱟᱜ ᱦᱩᱭᱩᱜᱼᱟ, ᱚᱱᱟ ᱠᱷᱟᱹᱛᱤᱨ ᱛᱮ ᱦᱟᱱᱟᱴᱟᱜ ᱦᱚᱨ ᱛᱮᱫᱚ ᱵᱟᱹᱧ ᱪᱟᱞᱟᱣ ᱞᱮᱱᱟ, ᱱᱚᱣᱟᱴᱟᱜ ᱦᱚᱨ ᱛᱮᱜᱮᱧ ᱪᱟᱞᱟᱜ ᱠᱟᱱᱟ᱾ ᱛᱚᱵᱮ ᱫᱮᱞᱟ ᱢᱚᱰᱷᱟ ᱞᱮᱱ ᱜᱮᱵᱚᱱ᱾ ᱛᱚᱵᱮ ᱦᱮᱡ ᱫᱩᱧ ᱦᱮᱡ ᱞᱮᱱᱟ, ᱛᱚ ᱢᱮᱛᱟ ᱫᱤᱧᱟ ᱠᱚ ᱛᱟᱭᱚᱢ ᱧᱚᱜ ᱦᱟᱸᱜ ᱦᱤᱡᱩᱜ ᱢᱮ, ᱚᱱᱟ ᱠᱷᱟᱹᱛᱤᱨ ᱛᱮ ᱤᱧ ᱫᱚ ᱚᱱᱛᱮ ᱠᱷᱚᱡ ᱫᱚᱧ ᱦᱮᱡ ᱯᱟᱨᱚᱢ ᱮᱱᱟ ᱱᱚᱛᱮ ᱞᱚᱠᱷᱤᱯᱩᱨ ᱥᱮᱫ᱾ ᱛᱚ ᱵᱟᱹᱧ ᱧᱮᱞ ᱠᱟᱜᱼᱟ, ᱟᱹᱰᱤ ᱫᱤᱱ ᱵᱟᱫᱽ ᱨᱤᱧ ᱦᱮᱡ ᱠᱟᱱᱟ᱾ ᱧᱮᱞ ᱯᱮ ᱰᱟᱦᱟᱨ ᱠᱚ ᱪᱮᱫ ᱞᱮᱠᱟ ᱠᱚ ᱵᱮᱱᱟᱣ ᱠᱮᱫᱟ᱾ ᱡᱚᱠᱷᱚᱱ ᱰᱟᱦᱟᱨ ᱵᱟᱹᱲᱤᱡ ᱜᱮ ᱛᱟᱦᱮᱸ ᱠᱟᱱᱟ ᱩᱱ ᱚᱠᱛᱚᱧ ᱦᱮᱡᱼᱟ, ᱱᱤᱛᱚᱜ ᱫᱚ ᱱᱟᱯᱟᱭ ᱛᱮᱠᱚ ᱵᱮᱱᱟᱣ ᱠᱮᱫᱟ ᱠᱚ᱾ ᱟᱨ ᱟᱹᱰᱤ ᱫᱤᱱ ᱵᱟᱫᱽ ᱨᱮ ᱛᱮᱦᱮᱧ ᱫᱚᱧ ᱦᱤᱡᱩᱜ ᱠᱟᱱᱟ᱾ ᱛᱚ ᱟᱨ ᱢᱤᱫ ᱜᱷᱟᱹᱲᱤᱡ ᱵᱟᱫᱽ ᱨᱮ ᱟᱨᱦᱚᱸᱧ ᱪᱟᱞᱟᱜᱼᱟ, ᱪᱟᱞᱟᱣ ᱠᱟᱛᱮ ᱡᱟᱦᱟᱸ ᱠᱟᱹᱢᱤ ᱛᱟᱦᱮᱸ ᱠᱟᱱᱟ ᱚᱱᱟᱧ ᱠᱟᱹᱢᱤ ᱦᱚᱴᱚ ᱠᱟᱜᱼᱟ ᱟᱨᱤᱧ ᱚᱲᱟᱜ ᱥᱮᱫ ᱤᱧ ᱪᱟᱞᱟᱜᱼᱟ᱾ ᱛᱚᱵᱮ ᱤᱧ ᱡᱟᱦᱟᱸᱴᱟᱜ ᱠᱟᱹᱢᱤᱧ ᱪᱟᱞᱟᱣ ᱞᱮᱱ ᱚᱱᱟ ᱠᱟᱹᱢᱤ ᱫᱚ ᱦᱩᱭ ᱪᱷᱩᱴᱟᱹᱣ ᱮᱱᱟ᱾ ᱟᱨ ᱚᱸᱰᱮ ᱠᱷᱚᱡ ᱨᱩᱣᱟᱹᱲ ᱦᱮᱡ ᱠᱟᱛᱮ ᱤᱧ ᱫᱚ ᱵᱤᱥᱢᱟᱨᱤ ᱜᱟᱰᱟ ᱨᱮᱭᱟᱜ ᱥᱩᱥᱜᱮᱴ ᱧᱮᱧᱮᱞᱤᱧ ᱦᱮᱡ ᱠᱟᱱᱟ᱾ ᱢᱟᱱᱮ ᱱᱚᱸᱰᱮ ᱤᱧ ᱦᱮᱡᱼᱟ ᱥᱟᱵ ᱠᱟᱢ ᱛᱮᱦᱮᱧ ᱠᱷᱚᱡ 3 ᱵᱚᱪᱷᱚᱨ ᱜᱟᱱ ᱞᱟᱦᱟᱨᱮ, ᱢᱟᱱᱮ 2020 ᱨᱮᱱᱟᱜ ᱡᱚᱠᱷᱚᱱ ᱤᱧ ᱠᱞᱟᱥ 10 ᱨᱤᱧ ᱯᱟᱲᱦᱟᱜ ᱠᱟᱱ ᱛᱟᱦᱮᱱᱟ ᱩᱱ ᱚᱠᱛᱚᱧ ᱦᱮᱡᱼᱟ᱾ ᱟᱨ ᱵᱟᱹᱧ ᱦᱮᱡᱼᱟ ᱱᱚᱸᱰᱮ᱾ ᱛᱚ ᱯᱷᱟᱭᱱᱟᱞᱤ ᱱᱚᱜᱼᱚᱭ ᱧᱮᱞ ᱛᱟᱞᱮ ᱯᱮ, ᱱᱚᱣᱟ ᱫᱚ ᱦᱩᱭᱱᱟ ᱵᱤᱥᱢᱟᱨᱤ ᱜᱟᱰᱟ ᱨᱮᱭᱟᱜ ᱥᱩᱥᱜᱮᱴ᱾ ᱧᱮᱞ ᱯᱮ᱾ ᱟᱨ ᱞᱟᱦᱟᱛᱮ ᱱᱚᱰᱮ ᱜᱮ ᱟᱞᱮ ᱫᱚ ᱰᱟᱹᱵᱽᱨᱟᱹᱜ ᱞᱮ ᱦᱤᱡᱩᱜ ᱠᱟᱱ ᱛᱟᱦᱮᱱᱟ, ᱢᱟᱱᱮ ᱛᱮᱦᱮᱧ ᱠᱷᱚᱡ 3 ᱵᱚᱪᱷᱚᱨ ᱞᱟᱦᱟᱨᱮ, ᱢᱟᱱᱮ ᱠᱷᱟᱸᱫᱽᱨᱤ ᱧᱚᱜ ᱛᱟᱦᱮᱸ ᱠᱟᱱᱟ ᱵᱟᱝ, ᱨᱟᱹᱥᱠᱟᱹ ᱜᱮ ᱫᱚᱱ ᱵᱟᱲᱟᱭ ᱢᱮ, ᱚᱱᱠᱟ ᱰᱟᱹᱵᱽᱨᱟᱹᱜ ᱞᱮ ᱦᱤᱡᱩᱜ ᱠᱟᱱ ᱛᱟᱦᱮᱱᱟ ᱱᱚᱰᱮ᱾ ᱛᱮ ᱥᱮᱴᱮᱨ ᱫᱚ ᱦᱩᱭᱱᱟ᱾ ᱚᱲᱟᱜ ᱛᱮ ᱥᱮᱴᱮᱨ ᱦᱩᱭ ᱠᱟᱛᱮ ᱟᱨᱦᱚᱸ ᱱᱤᱛᱚᱜ ᱫᱚᱧ ᱪᱟᱞᱟᱜ ᱠᱟᱱᱟ ᱯᱟᱱᱵᱟᱲᱤ ᱥᱮᱫ᱾ ᱯᱟᱱᱵᱟᱲᱤᱧ ᱪᱟᱞᱟᱜ ᱠᱟᱱᱟ ᱨᱟᱱ ᱟᱹᱜᱩ᱾ ᱟᱨ ᱚᱱᱟ ᱫᱚ ᱤᱧ ᱵᱟᱠᱷᱨᱟ ᱨᱟᱱ ᱠᱟᱱᱟ, ᱞᱟᱜᱟᱣ ᱨᱟᱱ ᱠᱟᱱᱟ, ᱛᱚ ᱚᱱᱟ ᱟᱹᱜᱩ ᱜᱤᱧ ᱪᱟᱞᱟᱜ ᱠᱟᱱᱟ᱾ ᱞᱟᱦᱟ ᱫᱚ ᱢᱤᱫ ᱫᱷᱟᱣ ᱤᱧ ᱟᱹᱜᱩ ᱞᱮᱫᱟ, ᱟᱫᱚ ᱟᱨᱦᱚᱸᱧ ᱪᱟᱞᱟᱜ ᱠᱟᱱᱟ, ᱟᱨᱦᱚᱸᱧ ᱟᱹᱜᱩᱭᱟ᱾ ᱛᱚ ᱫᱮᱞᱟ ᱢᱚᱸᱰᱷᱟ ᱞᱮᱱ ᱜᱮᱵᱚᱱ᱾ ᱛᱚᱵᱮ ᱨᱟᱱ ᱟᱹᱜᱩᱧ ᱪᱟᱞᱟᱣᱱᱟ, ᱨᱟᱱ ᱟᱹᱜᱩ ᱠᱚᱧ ᱪᱟᱞᱟᱣ ᱦᱮᱡ ᱮᱱᱟ, ᱟᱨᱤᱧ ᱰᱟᱹᱵᱽᱨᱟᱹ ᱥᱟᱯᱷᱟᱭᱮᱱᱟ᱾ ᱟᱨ ᱰᱟᱹᱵᱽᱨᱟᱹ ᱥᱟᱯᱷᱟ ᱠᱟᱛᱮ ᱱᱤᱛᱚᱜ ᱫᱚᱧ ᱦᱮᱡ ᱟᱠᱟᱱᱟ ᱥᱠᱩᱞ ᱚᱲᱟᱜ ᱥᱮᱫ᱾ ᱱᱤᱭᱟᱹ ᱫᱚᱠᱚ ᱢᱮᱛᱟᱜᱼᱟ ᱵᱤᱥᱢᱩᱨᱤ RCB LP school. ᱛᱚ ᱫᱟᱬᱟ ᱵᱟᱲᱟᱧ ᱦᱮᱡ ᱟᱠᱟᱱᱟ, ᱪᱮᱫ ᱮᱢ ᱪᱤᱠᱟᱹᱭᱟ ᱱᱤᱛᱚᱜ ᱫᱚ? ᱟᱨ ᱛᱮᱦᱮᱧ ᱫᱚ ᱛᱤᱱᱟᱹᱜ ᱞᱮ ᱫᱚ ᱵᱟᱹᱧ ᱪᱟᱞᱟᱣ ᱞᱮᱱᱟ, ᱪᱮᱫᱟᱜ ᱡᱮ ᱤᱧ ᱫᱤᱫᱤ ᱢᱮᱛᱟ ᱫᱤᱧᱟ ᱡᱮ ᱟᱞᱚᱢ ᱦᱤᱡᱩᱜᱼᱟ ᱛᱮᱦᱮᱧ ᱫᱚ, ᱛᱮᱦᱮᱧ ᱫᱚ ᱜᱟᱹᱰᱤ ᱛᱮᱜᱮᱧ ᱪᱟᱞᱟᱜ ᱠᱟᱱᱟ᱾ ᱛᱚ ᱚᱱᱟ ᱠᱷᱟᱹᱛᱤᱨ ᱛᱮ ᱛᱮᱦᱮᱧ ᱛᱤᱱᱟᱹᱜ ᱞᱮ ᱵᱟᱹᱧ ᱪᱟᱞᱟᱜ ᱠᱟᱱᱟ, ᱛᱮᱦᱮᱧ ᱫᱚ ᱤᱠᱟᱹ ᱠᱟᱹᱧ ᱯᱮ, ᱵᱟᱹᱧ ᱧᱮᱞ ᱦᱚᱪᱚᱭᱮᱫ ᱯᱮᱭᱟ ᱛᱤᱱᱟᱹᱜ ᱞᱮ ᱦᱚᱸ᱾ ᱟᱨ ᱚᱠᱟ ᱡᱚᱠᱷᱚᱱ ᱤᱧ ᱪᱟᱞᱟᱜᱼᱟ ᱟᱫᱚ ᱧᱮᱞ ᱦᱚᱪᱚ ᱯᱮᱭᱟ᱾ ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱫᱷᱟᱹᱵᱤᱡ ᱜᱤᱧ ᱵᱮᱱᱟᱣ ᱮᱫᱟ᱾ ᱟᱨ ᱵᱷᱤᱰᱤᱭᱳ ᱯᱮ ᱠᱩᱥᱤᱭᱟᱜ ᱠᱷᱟᱡ ᱞᱟᱭᱤᱠ ᱯᱮ, ᱵᱟᱯᱮ ᱠᱩᱥᱤᱭᱟᱜ ᱠᱷᱟᱡ ᱰᱤᱥᱞᱟᱭᱤᱠ ᱯᱮ, ᱟᱨ ᱥᱮᱭᱟᱨ ᱯᱮ, ᱟᱨ ᱠᱚᱢᱮᱱᱴ ᱯᱮ ᱪᱮᱫ ᱞᱮᱠᱟ ᱯᱮ ᱵᱩᱡᱷᱟᱹᱣ ᱠᱮᱫᱟ, ᱪᱮᱫ ᱞᱮᱠᱟ ᱵᱟᱝ᱾ ᱟᱨ ᱪᱮᱱᱮᱞ ᱵᱟᱯᱮ ᱥᱟᱵᱥᱠᱨᱟᱭᱤᱵ ᱠᱟᱜ ᱠᱷᱟᱡ ᱥᱟᱵᱥᱠᱨᱟᱭᱤᱵ ᱦᱚᱴᱚ ᱠᱟᱜ ᱯᱮ᱾ ᱟᱹᱰᱤ ᱟᱹᱰᱤ ᱥᱟᱨᱦᱟᱣ᱾